ᱯᱩᱭᱞᱩ ᱨᱮ ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱱᱤᱛᱚᱜ ᱜᱮ ᱥᱟᱸᱜᱮ ᱥᱟᱸᱜᱮ ᱫᱟᱜ ᱮ ᱧᱩᱨ ᱠᱮᱜᱼᱟ᱾ ᱟᱨ ᱱᱤᱛᱚᱜ ᱚᱱᱟ ᱢᱮᱥᱤᱱ ᱦᱤᱡᱩᱜ ᱠᱟᱱᱟ, ᱚᱱᱟ ᱢᱮᱥᱤᱱ ᱱᱟᱦᱟᱜ ᱞᱳᱰ ᱮ ᱤᱢᱟᱹᱧᱟ᱾ ᱟᱨ ᱞᱳᱰ ᱟᱹᱞᱤᱧ᱾ ᱛᱮᱦᱮᱧ ᱫᱚ ᱤᱧ ᱥᱩᱢᱩᱝ ᱜᱮ ᱛᱟᱵᱚ᱾ ᱰᱨᱟᱭᱵᱷᱟᱨ ᱪᱷᱩᱴᱤ ᱨᱮ ᱪᱟᱞᱟᱣ ᱟᱠᱟᱱᱟ ᱟᱨ ᱢᱤᱫᱴᱟᱝ ᱫᱚ, ᱟᱨ ᱵᱟᱨ ᱦᱚᱲ ᱢᱮᱱᱟᱜ ᱠᱤᱱᱟ ᱫᱚ ᱩᱱᱠᱤᱱ ᱮᱴᱟᱜᱟᱜ ᱠᱤᱱ ᱪᱟᱹᱞᱩᱭᱮᱫᱼᱟ᱾ ᱚᱱᱮ ᱛᱚᱨᱟ ᱢᱮᱥᱤᱱ ᱦᱤᱡᱩᱜ ᱠᱟᱱᱟ, ᱚᱱᱟ ᱢᱮᱥᱤᱱ ᱛᱮᱜᱮ ᱱᱟᱦᱟᱜ ᱞᱳᱰ ᱮ ᱤᱢᱟᱹᱧᱟ᱾ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱛᱮᱦᱮᱧ ᱪᱮᱫ ᱠᱚ ᱠᱟᱹᱢᱤ ᱦᱩᱭᱩᱜ ᱠᱟᱱᱟ ᱧᱮᱞᱟᱵᱚ ᱡᱚᱛᱚ ᱦᱚᱲ ᱛᱮᱜᱮ᱾ ᱟᱯᱮ ᱦᱚᱸ ᱧᱮᱞ ᱯᱮ, ᱤᱧ ᱦᱚᱸᱧ ᱧᱮᱞᱟ᱾ ᱪᱚᱞᱚ, ᱚᱸᱰᱮ ᱜᱟᱹᱰᱤᱧ ᱞᱟᱜᱟᱣ ᱞᱮᱜᱮ ᱛᱟᱵᱚ, ᱟᱨ ᱩᱱᱤ ᱢᱮᱥᱤᱱ ᱦᱟᱸᱜ ᱞᱳᱰ ᱮ ᱮᱢ ᱞᱟᱹᱜᱤᱫᱚᱜ᱾ ᱯᱷᱟᱭᱱᱟᱞᱤ ᱱᱤᱛᱚᱜ ᱫᱚ ᱵᱟᱦᱨᱮ ᱨᱮ ᱢᱤᱱᱟᱹᱧᱟ ᱛᱟᱵᱚ, ᱟᱨ ᱢᱤᱫᱴᱟᱝ ᱜᱟᱹᱰᱤ ᱠᱷᱟᱹᱛᱤᱨ ᱛᱮ ᱵᱟᱹᱧ ᱪᱟᱹᱞᱩ ᱞᱟᱜᱼᱟ᱾ ᱵᱟᱨᱭᱟ ᱜᱟᱹᱰᱤ ᱠᱷᱟᱱ ᱫᱚ ᱦᱩᱱᱟᱹᱝ ᱪᱟᱹᱞᱩ ᱠᱚᱜᱼᱟ ᱦᱩᱱᱟᱹᱝ᱾ ᱟᱨ ᱱᱤᱛᱚᱜ ᱢᱟ ᱴᱟᱭᱤᱢ ᱛᱟᱵᱚ ᱦᱩᱭᱱᱟ 2 ᱦᱩᱭᱩᱜ ᱞᱟᱹᱜᱤᱫᱚᱜ᱾ ᱫᱟᱠᱟ ᱠᱚᱵᱚ ᱡᱚᱢᱟ, ᱥᱮᱠᱮᱱᱰ ᱴᱟᱭᱤᱢ ᱠᱚ ᱞᱟᱹᱭ ᱟᱠᱟᱫᱼᱟ, ᱧᱮᱞᱟᱵᱚ, ᱪᱟᱞᱟᱜ ᱟᱵᱚ ᱵᱟᱠᱷᱟᱱ ᱟᱫᱚ᱾ ᱟᱨ ᱢᱤᱫᱴᱟᱝ ᱜᱟᱹᱰᱤ ᱩᱱ ᱢᱟᱨᱟᱝ ᱢᱮᱥᱤᱱ ᱥᱴᱟᱨᱴ ᱫᱚᱦᱚ ᱦᱚᱸ ᱵᱟᱭ ᱜᱟᱱᱚᱜ ᱠᱟᱱᱟ᱾ ᱟᱨ ᱫᱟᱜ ᱦᱚᱸ ᱫᱟᱜᱮᱜᱼᱟᱭ ᱥᱮ, ᱚᱱᱟᱛᱮ ᱵᱟᱦᱨᱮᱧ ᱚᱰᱚᱠᱮᱱᱟ ᱟᱫᱚ᱾ ᱪᱚᱞᱚ, ᱫᱟᱠᱟ ᱠᱚ ᱡᱚᱢ ᱵᱟᱲᱟ ᱠᱟᱛᱮ ᱧᱮᱞ ᱦᱩᱭᱩᱜᱼᱟ ᱛᱟᱭᱚᱢ ᱛᱮ᱾ ᱟᱨ ᱛᱮᱦᱮᱧᱟᱜ ᱢᱳᱥᱚᱢ ᱢᱟ ᱛᱟᱵᱚ ᱱᱚᱜᱼᱚ ᱱᱚᱝᱠᱟ ᱨᱤᱢᱤᱞ ᱨᱤᱢᱤᱞ ᱟᱠᱟᱫᱼᱟᱭ᱾ ᱱᱤᱧ ᱫᱮᱠᱷᱟᱣ ᱧᱚᱜ ᱟᱯᱮ ᱠᱟᱱᱟ ᱛᱟᱵᱚ, ᱫᱮᱠᱷᱟᱣ ᱧᱚᱜ ᱟᱯᱮ ᱠᱟᱹᱱᱟᱹᱧ ᱵᱮᱠ ᱠᱮᱢᱨᱟ ᱛᱮ᱾ ᱚᱱᱮ ᱚᱱᱠᱟ ᱧᱮᱞᱮᱫᱼᱟ ᱯᱮ, ᱯᱟᱜᱚ ᱪᱮᱫ ᱞᱮᱠᱟᱭ ᱤᱭᱟᱹ ᱟᱠᱟᱫᱼᱟ᱾ ᱟᱨᱦᱚᱸ ᱱᱟᱦᱟᱜ ᱫᱟᱜ ᱦᱤᱡᱩᱜ ᱞᱟᱹᱜᱤᱫ ᱥᱮ ᱪᱮᱫ? ᱱᱚᱝᱠᱟ ᱯᱟᱜᱚᱭ ᱮᱢ ᱟᱠᱟᱫ ᱛᱟᱵᱚ, ᱟᱨ ᱱᱚᱝᱠᱟ ᱨᱮ ᱪᱮᱫ ᱠᱟᱹᱢᱤ ᱦᱩᱭᱩᱜᱼᱟ? ᱟᱫᱚ ᱚᱱᱠᱟ ᱜᱮ ᱫᱩᱲᱩᱵ ᱵᱟᱲᱟ ᱠᱟᱛᱮ ᱞᱮ ᱨᱩᱣᱟᱹᱲ ᱠᱟᱱᱟ᱾ ᱟᱫᱚ ᱯᱷᱟᱭᱱᱟᱞᱤ ᱱᱤᱛᱚᱜ ᱫᱚ ᱢᱮᱰᱤᱠᱟᱞ ᱥᱮᱫ ᱞᱤᱧ ᱦᱮᱡ ᱧᱚᱜ ᱠᱟᱱᱟ ᱛᱟᱵᱚ᱾ ᱜᱤᱫᱽᱨᱟᱹ ᱵᱟᱠᱷᱨᱟ ᱨᱟᱱ ᱞᱤᱧ ᱤᱫᱤ ᱛᱚᱨᱟᱭᱟ᱾ ᱱᱚᱜᱼᱚᱭ ᱱᱚᱰᱮ ᱢᱮᱰᱤᱠᱟᱞ᱾ ᱟᱨ ᱱᱚᱜᱼᱚᱭ ᱱᱚᱣᱟ ᱨᱟᱱ ᱠᱚᱞᱤᱧ ᱤᱫᱤ ᱛᱚᱨᱟ ᱧᱚᱜᱮᱜᱼᱟ, ᱜᱤᱫᱽᱨᱟᱹ ᱠᱷᱩᱜ ᱠᱟᱱᱟ ᱥᱮ᱾ ᱯᱷᱟᱭᱱᱟᱞᱤ ᱱᱤᱛᱚᱜ ᱫᱚ ᱵᱚᱥᱛᱤ ᱨᱮ ᱢᱮᱱᱟᱜ ᱞᱤᱧᱟ᱾ ᱯᱚᱨᱤᱵᱟ ᱠᱟᱹᱴᱤᱡ ᱤᱫᱤ ᱛᱚᱨᱟ ᱧᱚᱜ ᱦᱩᱭᱩᱜᱼᱟ᱾ ᱚᱱᱮ ᱚᱱᱠᱟ ᱵᱚᱥᱛᱤ ᱧᱮᱞ ᱞᱟᱜᱟᱜ ᱠᱟᱱᱟ᱾ ᱱᱚᱰᱮ ᱯᱚᱨᱤᱵᱟ ᱫᱚᱠᱟᱱ᱾ ᱦᱮᱸ? ᱧᱮᱞ ᱴᱷᱤᱠ ᱢᱮ ᱚᱠᱟᱢ ᱞᱟᱜᱟᱣᱟ᱾ ᱵᱮᱥ ᱫᱷᱟᱨᱟ ᱧᱮᱞ ᱠᱟᱛᱮ ᱞᱟᱜᱟᱣ ᱢᱮ᱾ ଆଉ ଅଲଗା ଡିଜାଇନର ନାହିଁ? ହେଁ? ଏଇଟା ହବନି ଭାଇ। ହଉନି? ନା, ଦେଖୁନ କେତେ ବଡ଼ ହଉଛି। କଭର ଲିᱧ ᱧᱮᱞᱮᱫᱼᱟ, ᱠᱚᱵᱷᱚᱨ ᱱᱚᱣᱟ ᱵᱟᱠᱷᱨᱟ᱾ कैसा लगता है? अच्छा लगता है। अच्छा है। ᱦᱩᱭᱱᱟ ᱟᱫᱚ᱾ कौन हो बाबू? जी, मैं अमित लोढ़ा। कौन थाने से हो? କେତେଟା? କୋଉଟା? 150 ଟଙ୍କା। ହଁ। ଗ୍ଲାସ୍ କେତେ? 100 ଟଙ୍କା ନା 50 ଟଙ୍କା? ଗ୍ଲାସ୍ କେତେ? ଆଗରୁ ପଚାରିକି ନେବା। ଗ୍ଲାସ୍ କେତେ? କ'ଣ ବା, ସେମିତି କ'ଣ ରେକର୍ଡ଼ିଂ କରୁଛ ନା କ'ଣ? ଗ୍ଲାସ୍। ବ୍ଲଗ୍ କରୁଛି, ବ୍ଲଗ୍। ଦେଖ, ଆମେ ଦୋକାନକୁ ଆସିଛୁ।